ᱢᱟ ᱟᱯᱮ ᱠᱚ ᱥᱟᱞᱟᱜ ᱤᱧ ᱪᱷᱳᱴᱩᱞᱟᱞ ᱜᱚᱢᱠᱮ, ᱟᱨ ᱟᱯᱮ ᱯᱮ ᱧᱮᱞᱮᱜᱼᱟ ᱪᱷᱳᱴᱩᱞᱟᱞ ᱜᱚᱢᱠᱮ ᱤᱭᱩᱴᱤᱭᱩᱵᱽ ᱪᱮᱱᱮᱞ᱾ ᱛᱮᱦᱮᱧ ᱫᱚ ᱦᱤᱱᱫᱤ ᱥᱟᱱᱛᱟᱞᱤ ᱵᱟᱨ ᱟᱹᱲᱟᱹ ᱨᱮᱭᱟᱜ 3 ᱱᱟᱢᱵᱟᱨ ᱯᱟᱴ᱾ ᱱᱚᱣᱟ ᱢᱟᱲᱟᱝ ᱨᱮ 1 ᱱᱟᱢᱵᱟᱨ, 2 ᱱᱟᱢᱵᱟᱨ ᱯᱟᱴ ᱵᱚᱱ ᱟᱞᱳᱪᱚᱱᱟ ᱟᱠᱟᱫ᱾ ᱛᱮᱦᱮᱧ ᱫᱚ 3 ᱱᱟᱢᱵᱟᱨ ᱯᱟᱴ᱾ ᱱᱚᱣᱟ ᱯᱟᱴ ᱨᱮᱫᱚ ᱚᱞ ᱠᱟᱛᱮ ᱵᱚᱱ ᱧᱮᱞᱟ ᱡᱮ ᱚᱠᱟ ᱞᱮᱠᱟ ᱫᱷᱟᱨᱟ, ᱢᱟᱱᱮ ᱢᱤᱫᱴᱟᱝ ᱵᱟᱨᱭᱟ ᱩᱫᱟᱦᱚᱨᱚᱱ ᱠᱚ ᱫᱮᱠᱷᱟᱣ ᱠᱟᱛᱮ ᱡᱮᱛᱮᱭᱟᱜ ᱵᱚ ᱚᱞ ᱫᱟᱲᱮᱭᱟᱜᱼᱟ ᱵᱟᱨ ᱠᱷᱟᱹᱲᱤ, ᱦᱤᱱᱫᱤ ᱥᱟᱱᱛᱟᱞᱤ ᱵᱟᱨ ᱠᱷᱟᱹᱲᱤ᱾ ᱛᱚ ᱚᱱᱟᱜᱮ ᱛᱚ ᱱᱚᱰᱮᱧ ᱚᱞ ᱟᱠᱟᱫᱼᱟ ᱡᱮ ᱵᱮᱧᱡᱚᱱ ᱵᱚᱨᱱᱚ, ᱦᱤᱱᱫᱤ ᱟᱨ ᱥᱟᱱᱛᱟᱞᱤ ᱨᱮᱭᱟᱜ ᱵᱮᱧᱡᱚᱱ᱾ ᱱᱚᱣᱟ ᱫᱚ ᱦᱤᱱᱫᱤ ᱵᱮᱧᱡᱚᱱ ᱵᱚᱨᱱᱚ ᱟᱨ ᱥᱟᱱᱛᱟᱞᱤ ᱛᱮ ᱠᱟᱪᱮᱫ ᱟᱲᱟᱝ᱾ ᱛᱚ ᱱᱚᱰᱮ ᱫᱚ ᱚᱞ ᱟᱠᱟᱱᱟ ᱦᱤᱱᱫᱤ ᱨᱮᱭᱟᱜ ᱵᱮᱧᱡᱚᱱ ᱵᱚᱨᱱᱚ ᱠᱚ, ᱴᱷᱤᱠ ᱜᱮᱭᱟ, ᱮᱠᱫᱚᱢ ᱠᱚ ᱠᱷᱚᱱ ᱮᱦᱚᱵ ᱠᱟᱛᱮ ᱪᱚᱱᱫᱨᱚ ᱵᱤᱱᱫᱩ ᱫᱷᱟᱹᱵᱤᱡ᱾ ᱥᱟᱱᱛᱟᱞᱤ ᱨᱮᱦᱚᱸ ᱠᱮᱪᱮᱫ ᱟᱲᱟᱝ ᱡᱟᱦᱟᱸ ᱵᱮᱧᱡᱚᱱ ᱵᱚᱨᱱᱚ, ᱮᱠᱫᱚᱢ ᱠᱚ ᱠᱷᱚᱱ ᱮᱛᱚᱦᱚᱵ ᱠᱟᱛᱮ ᱮᱠᱫᱚᱢ ᱢᱩ ᱴᱩᱸᱰᱟᱹ ᱫᱷᱟᱹᱵᱤᱡ, ᱢᱩ ᱴᱩᱸᱰᱟᱹ, ᱜᱟᱹᱦᱞᱟᱹ ᱴᱩᱸᱰᱟᱹ ᱫᱷᱟᱹᱵᱤᱡ ᱜᱮ᱾ ᱴᱷᱤᱠ ᱜᱮᱭᱟ᱾ ᱟᱫᱚ ᱱᱚᱣᱟ ᱢᱟᱲᱟᱝ ᱨᱮ ᱠᱚ ᱟᱨ ᱠᱷᱚ ᱨᱮᱭᱟᱜ ᱵᱟᱨ ᱠᱷᱟᱹᱲᱤ ᱫᱚᱵᱚᱱ ᱥᱮᱬᱟ ᱟᱠᱟᱫᱼᱟ᱾ ᱱᱤᱛᱚᱜ ᱫᱚ ᱜᱚ᱾ ᱛᱚ ᱜᱚ ᱯᱷᱟᱨᱟᱠ ᱧᱚᱜ ᱠᱟᱛᱮ ᱤᱧ ᱚᱞ ᱮᱫᱟ ᱱᱚᱰᱮ ᱫᱚ᱾ ᱡᱮᱥᱮ ᱜᱚ ᱫᱚ ᱜᱚ, ᱚ ᱡᱩᱠᱛ, ᱱᱚᱣᱟ ᱫᱚ ᱜᱚ ᱦᱩᱭᱩᱜᱼᱟ᱾ ᱴᱷᱤᱠ ᱜᱮᱭᱟ? ᱱᱚᱣᱟ ᱜᱚ ᱫᱚ ᱦᱤᱱᱫᱤ ᱛᱮ ᱱᱚᱝᱠᱟ ᱜᱚ ᱫᱚ, ᱢᱮᱱᱠᱷᱟᱱ ᱥᱟᱱᱛᱟᱞᱤ ᱨᱮᱫᱚ ᱚ ᱟᱨ ᱚ ᱢᱮᱥᱟ ᱠᱟᱛᱮ ᱜᱚ ᱦᱩᱭᱩᱜᱼᱟ᱾ ᱵᱩᱡᱷᱟᱹᱣ ᱮᱱᱟ? ᱡᱮᱥᱮ ᱦᱤᱱᱫᱤ ᱟᱨ ᱵᱟᱝᱞᱟ ᱨᱮᱫᱚ ᱱᱚᱝᱠᱟ ᱫᱚ ᱵᱟᱹᱱᱩᱜᱼᱟ᱾ ᱥᱟᱱᱛᱟᱞᱤ ᱨᱮᱫᱚ ᱜᱚ ᱡᱚᱠᱷᱚᱱ ᱚᱞᱟ, ᱚ ᱢᱟᱱᱮ ᱜᱚ ᱡᱩᱜᱽ ᱡᱩᱜᱽ ᱚ᱾ ᱟᱫᱚ ᱠᱟᱛᱷᱟ ᱱᱤᱛ ᱱᱚᱝᱠᱟᱜ ᱠᱟᱱᱟ, ᱛᱟᱦᱞᱮ ᱜᱚᱢᱠᱮ ᱱᱚᱣᱟ ᱚ ᱫᱚ, ᱚᱜ ᱫᱚ, ᱟᱪᱪᱷᱟ, ᱚᱜ ᱫᱚ ᱛᱚ ᱚ, ᱛᱟᱦᱞᱮ ᱚᱜᱚ ᱫᱚ ᱵᱟᱝ ᱦᱩᱭᱩᱜ ᱠᱟᱱ ᱫᱚ᱾ ᱠᱟᱛᱷᱟ ᱫᱚ ᱱᱚᱣᱟ ᱫᱚ ᱱᱚᱝᱠᱟ ᱫᱚ ᱵᱟᱝ, ᱱᱚᱣᱟ ᱫᱚ ᱩᱪᱪᱟᱨᱚᱱ ᱠᱚ, ᱡᱮᱭᱥᱮ ᱤᱝᱞᱤᱥ ᱨᱮᱵᱚᱱ ᱚᱞᱟ A B C D E F, ᱱᱚᱝᱠᱟ ᱵᱚ ᱚᱞᱟ ᱛᱚ, F ᱫᱚ ᱱᱚᱣᱟ, G ᱫᱚ ᱱᱚᱣᱟ, G ᱫᱚ ᱱᱚᱝᱠᱟ, ᱟᱪᱪᱷᱟ, E ᱫᱚ ᱱᱚᱝᱠᱟ, H ᱫᱚ ᱱᱚᱝᱠᱟ, ᱦᱮᱸ ᱥᱮ? ᱱᱚᱣᱟ ᱢᱟᱱᱮ H ᱠᱟᱱᱟ, ᱦᱮᱸ ᱥᱮ? ᱱᱚᱣᱟ ᱫᱚ ᱠᱮᱵᱚᱞ ᱵᱟᱱᱟᱱ ᱯᱩᱥᱴᱟᱹᱣ ᱞᱟᱹᱜᱤᱫ ᱛᱮ᱾ ᱱᱚᱜᱼᱚᱭ ᱡᱮ ᱚ ᱩᱪᱪᱟᱨᱚᱱᱚᱜ ᱠᱟᱱᱟ, ᱱᱚᱣᱟ ᱫᱚ ᱩᱪᱪᱟᱨᱚᱱ ᱯᱩᱥᱴᱟᱹᱣ ᱞᱟᱹᱜᱤᱫ ᱛᱮ, ᱴᱷᱤᱠ ᱜᱮᱭᱟ? F ᱫᱚ ᱩᱪᱪᱟᱨᱚᱱ, ᱢᱮᱱᱠᱷᱟᱱ F ᱫᱚ ᱯᱷᱚ ᱞᱮᱠᱟ, ᱯᱷᱚ ᱵᱩᱡᱷᱟᱹᱜᱼᱟ᱾ ᱴᱷᱤᱠ ᱚᱱᱠᱟ ᱜᱮ ᱥᱟᱱᱛᱟᱲᱤ ᱨᱮᱦᱚᱸ᱾ ᱟᱪᱪᱷᱟ, ᱢᱟᱲᱟᱝ ᱧᱚᱜ ᱤᱧ ᱚᱞ ᱧᱚᱜ ᱮᱫᱟ, ᱦᱮᱸ᱾ ᱜᱚ, ᱜᱟ, ᱟᱫᱚ ᱜᱚ ᱡᱩᱠᱛᱚ ᱟ ᱥᱚᱢᱟᱱ ᱜᱟ, ᱜᱚ ᱡᱩᱠᱛᱚ, ᱟᱫᱚ ᱤᱠᱟᱨ ᱠᱟᱱᱟ, ᱦᱳᱭ, ᱜᱤ, ᱟᱨ ᱡᱩᱠᱛᱚ ᱤ, ᱢᱮᱥᱟ ᱠᱟᱛᱮ ᱱᱚᱣᱟ ᱫᱚ ᱜᱤ ᱦᱩᱭᱩᱜ ᱠᱟᱱᱟ, ᱦᱳᱭ᱾ ᱱᱚᱝᱠᱟ ᱜᱤ, ᱜᱩ, ᱱᱚᱣᱟ ᱫᱚ ᱥᱚᱢᱟᱱ ᱜᱩ᱾ ᱟᱪᱪᱷᱟ, ᱫᱤᱨᱜᱷᱚᱭ ᱨᱮᱭᱟᱜ ᱫᱚ ᱵᱟᱹᱧ ᱚᱞ ᱞᱟᱜᱼᱟ, ᱦᱮᱸ ᱥᱮ? ᱴᱷᱤᱠ, ᱴᱷᱤᱠ᱾ ᱟᱪᱪᱷᱟ, ᱫᱤᱨᱜᱷᱚᱭ ᱫᱚ ᱵᱟᱹᱧ ᱚᱞ ᱞᱟᱜᱼᱟ᱾ ᱱᱚᱣᱟ ᱫᱚ ᱜᱤ, ᱡᱮᱦᱮᱛᱩ ᱥᱟᱱᱛᱟᱞᱤ ᱨᱮᱫᱚ ᱫᱤᱨᱜᱷᱚᱭ ᱤᱠᱟᱨ ᱨᱮᱭᱟᱜ, ᱫᱤᱨᱜᱷᱚᱭ ᱤᱠᱟᱨ ᱨᱮᱭᱟᱜ ᱵᱮᱵᱚᱦᱟᱨ ᱫᱚ ᱵᱟᱹᱱᱩᱜᱼᱟ᱾ ᱟᱫᱚ ᱵᱚᱭᱚᱥᱚ ᱜᱩ᱾ ᱦᱮᱸ ᱥᱮ, ᱱᱚᱣᱟ ᱫᱚ ᱜᱩ, ᱚᱱᱠᱟ ᱜᱮ ᱜᱩ᱾ ᱱᱚᱝᱠᱟ ᱯᱮ ᱚᱞᱟ᱾ ᱱᱚᱣᱟ ᱫᱚ ᱜᱚ, ᱱᱚᱣᱟ ᱫᱚ ᱜᱳ, ᱱᱚᱣᱟ ᱫᱚ ᱜᱳ, ᱱᱚᱣᱟ ᱫᱚ ᱜᱳ᱾ ᱱᱚᱣᱟ ᱫᱚ ᱜᱚᱝ᱾ ᱚᱱᱟ ᱫᱚ ᱜᱚᱜ᱾ ᱤᱦ, ᱤᱦ, ᱢᱟᱱᱮ ᱡᱟᱦᱟᱸ ᱫᱚ ᱦᱚ ᱡᱩᱜᱚᱜᱼᱟ, ᱴᱷᱤᱠ ᱜᱮᱭᱟ᱾ ᱱᱤᱭᱟᱹ ᱢᱟ ᱦᱩᱭᱱᱟ ᱜᱚ ᱨᱮᱭᱟᱜ, ᱢᱟᱱᱮ ᱦᱮᱸ ᱮᱱᱠᱟ ᱫᱚ ᱜᱚ, ᱡᱟᱦᱟᱸ ᱠᱚᱨᱮ ᱤᱦ ᱡᱩᱜᱽ ᱠᱟᱱᱟ, ᱢᱮᱱᱟᱜᱼᱟ᱾ ᱡᱮᱢᱚᱱ ᱤᱦ ᱡᱩᱜᱚᱜ ᱠᱟᱱᱟ, ᱡᱮᱭᱥᱮ ᱜᱷᱚ ᱨᱮ, ᱜᱚ ᱦᱩᱭᱱᱟ ᱜᱷᱚ ᱨᱮ, ᱡᱮᱢᱚᱱ ᱜᱚ᱾ ᱟᱪᱪᱷᱟ, ᱱᱚᱰᱮ ᱫᱚ ᱜᱷᱚ ᱚᱞᱚᱜ ᱢᱟ, ᱦᱮᱸ, ᱱᱚᱣᱟ ᱡᱟᱭᱜᱟ ᱨᱮᱫᱚ ᱜᱷᱚ ᱚᱞᱚᱜ ᱢᱟ, ᱦᱮᱸ ᱥᱮ᱾ ᱟᱨ ᱞᱤ ᱢᱟᱛᱨᱟ ᱨᱮ ᱢᱟᱱᱮ ᱥᱚᱨᱚᱵᱚᱨᱱᱚ ᱨᱮᱭᱟᱜ ᱫᱚ ᱡᱟᱦᱟᱸ ᱞᱮᱠᱟ ᱱᱚᱣᱟ ᱠᱚ ᱢᱮᱱᱟᱜᱼᱟ, ᱱᱚᱣᱟ ᱫᱚ ᱚᱱᱠᱟ ᱜᱮ ᱛᱟᱦᱮᱱᱚᱜᱼᱟ, ᱦᱮᱸ᱾ ᱟᱪᱪᱷᱟ, ᱱᱚᱣᱟ ᱨᱮ ᱜᱷᱚ ᱪᱟᱞᱟᱣᱮᱱᱟ, ᱱᱚᱣᱟ ᱨᱮ ᱜᱷᱚ ᱪᱟᱞᱟᱣᱮᱱᱟ, ᱱᱚᱣᱟ ᱨᱮ ᱜᱷᱚ ᱪᱟᱞᱟᱣᱮᱱᱟ, ᱱᱚᱣᱟ ᱨᱮ ᱜᱷᱚ ᱪᱟᱞᱟᱣᱮᱱᱟ, ᱱᱚᱣᱟ ᱜᱷᱚ, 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 ᱦᱮᱸ ᱥᱮ᱾ ᱪᱮᱫ ᱞᱮᱠᱟ ᱵᱚᱱ ᱚᱞᱟ? ᱡᱮ ᱦᱤᱱᱫᱤ ᱨᱮᱭᱟᱜ ᱵᱟᱲᱠᱷᱟᱱ ᱪᱮᱫ ᱞᱮᱠᱟ ᱦᱩᱭᱩᱜᱼᱟ? ᱜᱷᱚ, ᱜᱷᱟ, ᱜᱷᱤ, ᱜᱷᱤ, ᱜᱷᱩ, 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 ᱚᱱᱠᱟ ᱜᱮ ᱱᱚᱣᱟ ᱫᱚ ᱚᱞ ᱤᱫᱤᱜ ᱢᱟ᱾ ᱱᱚᱣᱟ ᱨᱮᱭᱟᱜ ᱦᱤᱥᱟᱹᱵ ᱛᱮ ᱱᱚᱰᱮ ᱫᱚ ᱡᱮᱭᱥᱮ ᱜᱷᱚ ᱞᱮ ᱚᱞ ᱠᱮᱫᱟ, ᱜᱚ ᱟᱠᱟᱨᱮ ᱜᱟ, ᱜᱷᱚ᱾ ᱟᱫᱚ ᱜᱷᱚ ᱫᱚ ᱪᱮᱫ ᱞᱮᱠᱟ ᱨᱮ ᱦᱩᱭᱩᱜᱼᱟ, ᱱᱚᱣᱟ ᱱᱟᱥᱮ ᱤᱧ ᱞᱟᱹᱭ ᱞᱮᱜᱮ᱾ ᱟᱪᱪᱷᱟ, ᱦᱮᱸ ᱥᱮ᱾ ᱡᱮᱭᱥᱮ ᱱᱚᱣᱟ ᱫᱚ ᱜᱷᱚ ᱠᱟᱱᱟ, ᱦᱮᱸ ᱥᱮ᱾ ᱱᱚᱣᱟ ᱨᱮᱭᱟᱜ ᱫᱚ ᱜᱚ ᱡᱩᱠᱛᱚ ᱤᱦ ᱡᱩᱠᱛᱚ ᱤᱦ ᱡᱩᱠᱛᱚ ᱚ ᱥᱚᱢᱟᱱ ᱟᱫᱚ ᱦᱩᱭᱱᱟ ᱜᱷᱚ᱾ ᱥᱚᱢᱟᱱ ᱦᱩᱭᱱᱟ ᱜᱷᱚ, ᱦᱮᱸ ᱥᱮ᱾ ᱚᱱᱠᱟ ᱜᱮ ᱜᱷᱚ ᱫᱚ, ᱱᱚᱣᱟ ᱫᱚ ᱜᱷᱟ ᱦᱩᱭᱱᱟ, ᱫᱚ ᱜᱷᱟ ᱠᱟᱱᱟ᱾ ᱜᱚ ᱡᱩᱠᱛᱚ ᱤᱦ ᱡᱩᱠᱛᱚ ᱟ ᱥᱚᱢᱟᱱ ᱱᱚᱣᱟ ᱫᱚ ᱜᱷᱟ ᱦᱩᱭᱩᱜᱼᱟ᱾ ᱱᱚᱝᱠᱟ ᱜᱮ ᱚᱞ ᱮᱱᱟ᱾ ᱱᱚᱣᱟ ᱫᱚ ᱜᱷᱟ ᱠᱟᱱᱟ, ᱦᱮᱸ ᱥᱮ? ᱦᱩᱭᱱᱟ? ᱟᱪᱪᱷᱟ, ᱚᱱᱠᱟ ᱜᱮ ᱜᱷᱤ, ᱜᱷᱤ ᱨᱮᱦᱚᱸ ᱜᱚ ᱤᱦ ᱡᱩᱠᱛᱚ ᱤᱦ ᱥᱚᱢᱟᱱ ᱱᱚᱣᱟ ᱫᱚ ᱜᱷᱤ᱾ ᱱᱚᱣᱟ ᱫᱚ ᱜᱷᱤ ᱦᱩᱭᱱᱟ᱾ ᱚᱱᱠᱟ ᱜᱮ ᱫᱤᱨᱜᱷᱚᱭ ᱨᱮᱦᱚᱸ ᱜᱷᱤ, ᱦᱚᱭ ᱫᱤᱨᱜᱷᱚ ᱤ ᱜᱤ, ᱦᱮᱸ ᱥᱮ? ᱰᱮᱦᱟ ᱜᱚ ᱡᱩᱜ, ᱱᱚᱝᱠᱟ ᱜᱮ ᱚᱞ ᱦᱩᱭᱩᱜᱼᱟ᱾ ᱠᱮᱵᱚᱞ ᱚᱱᱟ ᱤᱠᱟᱨ ᱠᱚ ᱱᱚᱣᱟ ᱦᱤᱱᱫᱤ ᱵᱷᱟᱥᱟ ᱨᱮᱫᱚ ᱤᱠᱟᱨ ᱪᱮᱫ ᱞᱮᱠᱟ, ᱡᱮᱭᱥᱮ ᱩᱠᱟᱨ ᱨᱮ ᱩᱠᱟᱨ ᱜᱮ, ᱫᱤᱨᱜᱷᱚ ᱩᱠᱟᱨ ᱫᱚ ᱫᱤᱨᱜᱷᱚ, ᱠᱤᱱᱛᱩ ᱜᱚ ᱡᱩᱠᱛᱚ ᱤ ᱡᱮᱥ ᱚ, ᱡᱮᱢᱚᱱ ᱜᱚ ᱦᱩᱭᱱᱟ, ᱴᱷᱤᱠ ᱚᱱᱠᱟ ᱜᱮ ᱱᱚᱰᱮ ᱦᱚᱸ ᱜᱷᱤ, ᱜᱚ ᱡᱩᱠᱛᱚ ᱤ ᱡᱩᱠᱛᱚ ᱤ ᱥᱚᱢᱟᱱ ᱜᱷᱤ᱾ ᱜᱷᱩ, ᱜᱚ ᱡᱩᱠᱛᱚ ᱤ, ᱮᱠᱟᱨ ᱱᱟᱥᱮ ᱚᱞ ᱠᱟᱛᱮᱧ ᱫᱮᱠᱷᱟᱣ ᱯᱮ᱾ ᱜᱷᱤ, ᱦᱮᱸ ᱥᱮ? ᱜᱷᱤ᱾ ᱟᱪᱪᱷᱟ, ᱱᱚᱣᱟ ᱫᱚ ᱜᱷᱩ ᱠᱟᱱᱟ᱾ ᱜᱚ ᱡᱩᱠᱛᱚ ᱤ ᱡᱩᱠᱛᱚ ᱩ ᱥᱚᱢᱟᱱ ᱱᱚᱣᱟ ᱫᱚ ᱜᱷᱩ ᱦᱩᱭᱱᱟ, ᱦᱮᱸ ᱥᱮ? ᱚᱱᱠᱟ ᱜᱮ ᱜᱷᱩ, ᱜᱚ ᱡᱩᱠᱛᱚ ᱤ ᱡᱩᱠᱛᱚ ᱩ ᱥᱚᱢᱟᱱ ᱜᱷᱩ ᱦᱩᱭᱱᱟ, ᱦᱮᱸ ᱥᱮ? ᱚᱱᱠᱟ ᱜᱮ ᱜᱷᱤᱨᱤ ᱦᱚᱸ, ᱜᱷᱚ, ᱜᱷᱤᱨᱤ ᱫᱚ ᱜᱷᱚ, ᱜᱚ ᱡᱩᱠᱛᱚ ᱤ ᱡᱩᱠᱛᱚ ᱨᱤ ᱥᱚᱢᱟᱱ ᱟᱨᱮ ᱜᱷᱤᱨᱤ᱾ ᱱᱚᱣᱟ ᱫᱚ ᱜᱷᱤᱨᱤ ᱦᱩᱭᱱᱟ, ᱴᱷᱤᱠ ᱜᱮᱭᱟ? ᱚᱱᱠᱟ ᱜᱮ ᱱᱚᱣᱟ ᱫᱚ ᱜᱷᱮ᱾ ᱜᱷᱮ ᱦᱚᱸ ᱚᱱᱠᱟ ᱜᱮ ᱜᱚ ᱡᱩᱠᱛᱚ ᱩ ᱡᱩᱠᱛᱚ ᱮ ᱥᱚᱢᱟᱱ ᱜᱷᱮ ᱦᱩᱭᱱᱟ᱾ ᱜᱷᱩᱭ ᱫᱚ ᱚᱱᱠᱟ ᱜᱮ ᱜᱷᱚ ᱡᱩᱠᱛᱚ ᱤ ᱡᱩᱠᱛᱚ ᱩᱭ ᱥᱚᱢᱟᱱ ᱜᱷᱩᱭ᱾ ᱚᱱᱠᱟ ᱜᱮ ᱜᱷᱩ, ᱜᱷᱩ, ᱜᱷᱚ ᱡᱩᱠᱛᱚ ᱤ ᱡᱩᱠᱛᱚ ᱩ ᱥᱚᱢᱟᱱ ᱜᱷᱩᱭ᱾ ᱟᱪᱪᱷᱟ, ᱱᱚᱣᱟ ᱫᱚ ᱜᱷᱩ ᱠᱟᱱᱟ, ᱦᱳᱭ᱾ ᱜᱷᱩᱭ ᱫᱚ ᱵᱟᱝ, ᱜᱷᱩ ᱠᱟᱱᱟ᱾ ᱜᱷᱩ, ᱟᱫᱚ ᱜᱷᱩ᱾ ᱴᱷᱤᱠ ᱱᱚᱝᱠᱟ ᱜᱮ ᱚᱞ ᱤᱫᱤ ᱢᱟ, ᱦᱮᱸ᱾ ᱱᱚᱜᱼᱚᱭ ᱡᱩᱠᱛᱚ ᱤ᱾ ᱡᱩᱠᱛᱚ, ᱱᱚᱣᱟ ᱫᱚ ᱜᱷᱩ᱾ ᱜᱷᱩ᱾ ᱛᱟᱨᱯᱚᱨᱮ ᱜᱷᱚᱢ᱾ ᱜᱚ ᱡᱩᱠᱛᱚ ᱚ, ᱚᱝ᱾ ᱜᱷᱚᱝ ᱦᱩᱭᱱᱟ᱾ ᱜᱷᱚᱝ᱾ ᱛᱟᱨᱯᱚᱨᱮ ᱚᱸᱰᱮ ᱫᱚ ᱜᱷᱚᱜ, ᱴᱷᱤᱠ ᱜᱮᱭᱟ᱾ ᱟᱨ ᱚᱱᱠᱟ ᱜᱮ ᱡᱟᱦᱟᱸ ᱨᱮ ᱡᱮᱢᱚᱱ ᱩ ᱞᱟᱜᱟᱫ ᱢᱮᱱᱟᱜᱼᱟ, ᱡᱮᱢᱚᱱ ᱪᱷᱚ ᱨᱮ, ᱚᱸᱰᱮ ᱫᱚ ᱪᱷᱚ ᱡᱟᱭᱜᱟ ᱨᱮ ᱪᱷᱚ, ᱪᱷᱟ ᱡᱟᱭᱜᱟ ᱨᱮ ᱪᱷᱟ᱾ ᱛᱟᱨᱯᱚᱨ ᱱᱚᱸᱰᱮ ᱫᱚ ᱡᱮᱢᱚᱱ ᱪᱷᱚ ᱢᱮᱱᱟᱜᱼᱟ, ᱩ ᱫᱚ ᱚᱱᱠᱟ ᱜᱮ ᱛᱟᱦᱮᱱᱟ, ᱴᱷᱤᱠ ᱜᱮᱭᱟ᱾ ᱛᱟᱨᱯᱚᱨᱮ ᱱᱚᱣᱟ ᱨᱮᱭᱟᱜ ᱢᱟᱛᱨᱟ ᱡᱟᱦᱟᱸ ᱥᱟᱱᱛᱟᱲᱤ ᱨᱮᱭᱟᱜ ᱡᱟᱦᱟᱸ ᱥᱚᱨᱚ ᱵᱮᱧᱡᱚᱱ, ᱥᱚᱨᱚ ᱵᱚᱨᱱᱚ ᱠᱚ, ᱚᱱᱟ ᱦᱚᱸ ᱚᱱᱠᱟ ᱜᱮ ᱛᱟᱦᱮᱱᱟ᱾ ᱛᱟᱨᱯᱚᱨᱮ ᱱᱚᱣᱟ ᱞᱟᱜᱟᱫ ᱠᱟᱛᱮ, ᱱᱚᱣᱟ ᱪᱷᱚ ᱱᱚᱰᱮ ᱞᱟᱜᱟᱫ ᱠᱟᱛᱮ, ᱡᱮᱢᱚᱱ ᱱᱚᱣᱟ ᱡᱟᱭᱜᱟ ᱨᱮ ᱪᱷᱚ, ᱪᱷᱟ, ᱪᱷᱤ, ᱪᱷᱤ, ᱪᱷᱩ, ᱪᱷᱩ, ᱮᱠᱫᱚᱢ ᱪᱷᱚ ᱠᱷᱚᱡ ᱮᱦᱚᱵ ᱠᱟᱛᱮ ᱮᱠᱫᱚᱢ ᱪᱚᱱᱫᱚ ᱵᱤᱱᱫᱩ ᱫᱷᱟᱹᱵᱤᱡ᱾ ᱟᱨ ᱱᱚᱰᱮ ᱦᱚᱸ ᱚᱱᱠᱟ ᱜᱮ ᱪᱷᱚ ᱡᱟᱭᱜᱟ ᱨᱮ ᱪᱷᱚ, ᱪᱚ ᱡᱟᱭᱜᱟ ᱨᱮ ᱪᱚ ᱚᱞᱚᱜ ᱢᱟ, ᱪᱷᱟ ᱡᱟᱭᱜᱟ ᱨᱮ ᱪᱷᱟ ᱚᱞᱚᱜ ᱢᱟ᱾ ᱡᱮᱭᱥᱮ ᱩᱪ ᱟᱨ ᱩ, ᱩ, ᱪᱚ, ᱩ ᱡᱩᱠᱛᱚ ᱩ ᱡᱩᱠᱛᱚ ᱟ, ᱡᱮᱢᱚᱱ ᱪᱷᱟ ᱦᱩᱭᱩᱜᱼᱟ, ᱴᱷᱤᱠ ᱜᱮᱭᱟ᱾ ᱚᱱᱠᱟᱜᱮ ᱩ ᱡᱩᱠᱛᱚ ᱩᱦ ᱡᱩᱠᱛᱚ ᱤ ᱥᱚᱢᱟᱱ ᱪᱷᱤ ᱦᱩᱭᱩᱜᱼᱟ᱾ ᱱᱚᱰᱮ ᱪᱮᱫ ᱞᱮᱠᱟ ᱢᱮᱱᱟᱜᱼᱟ ᱚᱱᱠᱟ ᱜᱮ ᱵᱟᱹᱭᱥᱟᱹᱣ ᱤᱫᱤ ᱢᱮ, ᱦᱮᱸ᱾ ᱛᱟᱦᱞᱮ ᱠᱷᱟᱡ ᱫᱚ ᱥᱟᱱᱛᱟᱞᱤ ᱵᱟᱨ ᱠᱷᱟᱲᱤ ᱟᱯᱱᱟ ᱟᱯᱱᱤ ᱜᱮ ᱚᱞᱚᱜᱼᱟ᱾ ᱚᱱᱠᱟᱜᱮ ᱡᱷᱚ ᱨᱮᱭᱟᱜ ᱦᱚᱸ ᱢᱮᱱᱟᱜᱼᱟ, ᱚᱱᱠᱟᱜᱮ ᱱᱚᱝᱠᱟ ᱟᱨᱦᱚᱸ ᱮᱠᱫᱚᱢ ᱡᱷᱚ ᱠᱷᱚᱡ ᱮᱠᱫᱚᱢ ᱪᱚᱱᱫᱚ ᱵᱤᱱᱫᱩ ᱫᱷᱟᱹᱵᱤᱡ᱾ ᱟᱨ ᱚᱱᱟ ᱡᱟᱭᱜᱟ ᱨᱮ ᱡᱷᱚ ᱪᱮᱫ ᱞᱮᱠᱟ ᱡᱮᱢᱚᱱ ᱡᱚ ᱡᱩᱠᱛᱚ ᱤ ᱡᱩᱠᱛᱚ ᱚ, ᱡᱚ ᱡᱩᱠᱛᱚ ᱤ ᱡᱩᱠᱛᱚ ᱟ ᱥᱚᱢᱟᱱ ᱡᱷᱟ, ᱡᱚ ᱡᱩᱠᱛᱚ ᱤ ᱡᱩᱠᱛᱚ ᱤ ᱥᱚᱢᱟᱱ ᱡᱷᱤ, ᱡᱚ ᱡᱩᱠᱛᱚ, ᱚᱱᱠᱟᱜᱮ ᱯᱚᱨ ᱯᱚᱨ ᱪᱮᱫ ᱞᱮᱠᱟ ᱱᱚᱣᱟ ᱵᱚᱱ ᱥᱟᱡᱟᱣ ᱴᱷᱤᱠᱟ, ᱚᱱᱠᱟ ᱚᱞ ᱤᱫᱤ ᱢᱟ᱾ ᱤᱱᱟᱹ ᱠᱷᱟᱡ ᱜᱮ ᱟᱫᱚ ᱥᱟᱱᱛᱟᱞᱤ ᱨᱮᱭᱟᱜ ᱵᱟᱨ ᱠᱷᱟᱲᱤ ᱚᱞ ᱥᱩᱵᱤᱫᱷᱟ᱾ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱱᱚᱣᱟ ᱠᱚᱢᱮᱱᱴ ᱠᱟᱛᱮ ᱯᱮ ᱞᱟᱹᱭ ᱦᱚᱪᱚᱧᱟ᱾ ᱟᱨ ᱵᱟᱝ ᱯᱮ ᱵᱩᱡᱷᱟᱹᱣ ᱫᱟᱲᱮᱭᱟᱜ ᱠᱟᱱ ᱠᱷᱟᱡ, ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱟᱨ ᱵᱟᱫ ᱵᱟᱹᱠᱤ ᱪᱮᱫ ᱞᱮᱠᱟ ᱯᱮ ᱚᱞ ᱫᱟᱲᱮᱭᱟᱜ ᱠᱟᱱᱟ, ᱤᱧ ᱱᱚᱣᱟ ᱠᱚᱢᱮᱱᱴ ᱠᱟᱛᱮ ᱯᱮ ᱞᱟᱹᱭᱟᱹᱧᱟ᱾ ᱦᱳᱭ, ᱛᱚ ᱛᱮᱦᱮᱧᱟᱜ ᱠᱞᱟᱥ ᱫᱚ ᱢᱟ ᱱᱚᱰᱮ ᱜᱮᱵᱚᱱ ᱡᱤᱨᱟᱹᱣᱟ᱾ ᱤᱱᱟᱹ ᱛᱟᱭᱚᱢ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾ ᱥᱟᱱᱟᱢ ᱠᱚ ᱡᱚᱦᱟᱨ᱾